ᱵᱷᱮᱜᱟᱨ ᱵᱷᱮᱜᱟᱨ ᱦᱚᱱᱚᱛ ᱯᱚᱱᱚᱛ ᱠᱚᱨᱮ ᱡᱟᱦᱟᱸ ᱞᱮᱠᱟ ᱧᱮᱞᱚᱜ ᱠᱟᱱᱟ, ᱫᱟᱹᱵᱤ ᱫᱟᱵᱟ ᱥᱟᱢᱟᱝ ᱠᱟᱛᱮᱫ ᱜᱮ ᱥᱚᱨᱠᱟᱨ ᱯᱟᱦᱴᱟ ᱨᱮᱱ ᱦᱚᱲ ᱴᱷᱮᱱ ᱠᱷᱚᱱ ᱟᱹᱰᱤ ᱟᱭᱢᱟ ᱞᱮᱠᱟᱱ ᱠᱟᱹᱢᱤ ᱦᱚᱨᱟ ᱠᱚ ᱦᱟᱹᱥᱤᱞᱮᱫ ᱠᱟᱱᱟ᱾ ᱴᱷᱤᱠ ᱚᱱᱠᱟ ᱜᱮ ᱩᱛᱛᱚᱨ ᱫᱤᱱᱟᱡᱽᱯᱩᱨ ᱦᱚᱱᱚᱛ ᱨᱮᱱ ᱰᱤᱮᱢ ᱴᱷᱮᱱ ᱦᱚᱸ ᱫᱟᱹᱵᱤ ᱥᱟᱠᱟᱢ ᱠᱚ ᱪᱟᱞ ᱠᱮᱫᱟ ᱢᱟᱹᱡᱷᱤ ᱯᱟᱨᱜᱟᱱᱟ ᱢᱚᱦᱚᱞ ᱥᱟᱶ ᱠᱤᱪᱷᱩᱜᱟᱱ ᱥᱚᱝᱜᱚᱴᱷᱚᱱ ᱨᱮᱱ ᱟᱹᱜᱩᱣᱟᱹᱱ ᱠᱚ᱾ ᱱᱚᱣᱟ ᱠᱟᱛᱷᱟ ᱵᱟᱰᱟᱭᱚᱜ ᱠᱟᱱᱟ, ᱛᱤᱦᱤᱧᱟᱜ ᱫᱟᱹᱵᱤ ᱥᱟᱠᱟᱢ ᱨᱮᱫᱚ ᱛᱩᱨᱩᱭ ᱜᱚᱴᱟᱝ ᱫᱟᱹᱵᱤ ᱠᱚ ᱥᱟᱵ ᱨᱟᱠᱟᱵ ᱞᱮᱫ ᱛᱟᱦᱮᱸᱫ᱾ ᱡᱚᱛᱚ ᱠᱷᱚᱱ ᱢᱟᱨᱟᱝ ᱫᱟᱹᱵᱤ ᱫᱚ ᱛᱟᱦᱮᱸ ᱠᱟᱱᱟ ᱚᱞ ᱪᱤᱠᱤ ᱥᱠᱩᱞ ᱡᱟᱛᱮ ᱥᱚᱨᱠᱟᱨᱮ ᱮᱢᱚᱜ ᱢᱟ, ᱚᱱᱟ ᱥᱟᱶᱛᱮ ᱵᱤᱨᱥᱟ ᱢᱩᱱᱰᱟ ᱢᱟᱨᱠᱮᱴ ᱨᱮ ᱯᱟᱹᱣᱨᱟᱹ ᱫᱚᱠᱟᱱ ᱡᱟᱦᱟᱸ ᱠᱚ ᱡᱷᱤᱡ ᱟᱠᱟᱫᱟ, ᱚᱱᱟ ᱡᱟᱛᱮ ᱠᱚ ᱵᱚᱱᱫᱚᱭ ᱢᱟ᱾ ᱛᱤᱦᱤᱧ ᱟᱞᱮ ᱯᱤᱲᱰᱟᱹᱝᱜᱤ ᱥᱩᱥᱟᱱ ᱯᱩᱠᱩᱨ ᱢᱤᱫᱴᱮᱡ ᱠᱷᱟᱹᱞᱤ ᱡᱟᱭᱜᱟ ᱢᱮᱱᱟᱜᱼᱟ, ᱥᱩᱥᱟᱱ ᱠᱚ ᱵᱮᱱᱟᱣ ᱠᱟᱜᱼᱟ᱾ ᱛᱤᱦᱤᱧ ᱚᱱᱟ ᱟᱞᱮ ᱫᱚ ᱢᱟᱱᱮ ᱚᱱᱟ ᱯᱷᱟᱸᱠᱟ ᱡᱟᱭᱜᱟ ᱤᱭᱟᱹᱛᱮ ᱟᱨ ᱥᱩᱥᱟᱱ ᱢᱮᱱᱟᱜ ᱤᱭᱟᱹᱛᱮ, ᱥᱩᱥᱟᱱ ᱢᱟ ᱛᱟᱦᱮᱱ ᱜᱮ, ᱠᱤᱱᱛᱩ ᱥᱩᱥᱟᱱ ᱨᱮᱱᱟᱜ ᱪᱩᱨᱱᱤ ᱠᱚ ᱫᱚᱦᱚ ᱠᱟᱜᱼᱟ, ᱨᱟᱯᱟᱜ, ᱦᱚᱲ ᱠᱚ ᱨᱟᱯᱟᱜ ᱮᱫ ᱠᱚᱣᱟ᱾ ᱟᱞᱮ ᱫᱚ ᱚᱲᱟᱜ ᱥᱩᱨ ᱨᱮᱠᱚ ᱨᱟᱯᱟᱜ ᱮᱫ ᱠᱚᱛᱮ ᱟᱞᱮ ᱫᱚ ᱟᱹᱰᱤ ᱚᱥᱩᱵᱤᱫᱷᱟ ᱨᱮᱞᱮ ᱯᱟᱲᱟᱣ ᱠᱟᱱᱟ ᱛᱤᱦᱤᱧ᱾ ᱚᱱᱟ ᱨᱮᱱᱟᱜ ᱛᱤᱱᱟᱹᱜ ᱥᱚ, ᱜᱟᱱᱫᱟ ᱢᱟᱱᱫᱟ ᱡᱚᱛᱚ ᱟᱞᱮ ᱪᱟᱞᱟᱜ ᱠᱟᱱᱟ, ᱚᱠᱟ ᱫᱚ ᱫᱟᱠᱟ ᱞᱮ ᱪᱚᱸᱫᱟ ᱠᱟᱜ ᱠᱟᱱᱟ, ᱚᱠᱟ ᱫᱚ ᱩᱛᱩ ᱞᱮ ᱪᱚᱸᱫᱟ ᱠᱟᱜ ᱠᱟᱱᱟ᱾ ᱩᱱ ᱥᱚᱢᱚᱭ ᱜᱮ ᱦᱚᱲ ᱠᱚ ᱟᱹᱜᱩᱭᱮᱫ ᱠᱚᱣᱟ, ᱫᱤᱱ ᱟᱨ ᱨᱟᱹᱛ ᱦᱚᱲ ᱠᱚ ᱟᱹᱜᱩᱭᱮᱫ ᱠᱚᱣᱟ ᱟᱨ ᱠᱚ ᱨᱟᱯᱟᱜ ᱮᱫ ᱠᱚᱣᱟ᱾ ᱚᱱᱟ ᱞᱟᱹᱜᱤᱫ ᱛᱮ ᱟᱞᱮ ᱟᱹᱰᱤ ᱚᱥᱩᱵᱤᱫᱷᱟ ᱞᱮ ᱵᱩᱡᱷᱟᱹᱣ ᱮᱫᱟ, ᱚᱱᱟ ᱛᱮᱞᱮ ᱢᱮᱱᱫᱟ ᱚᱱᱟ ᱫᱚᱞᱮ ᱚᱪᱚᱜ ᱦᱚᱪᱚᱭᱟ᱾ ᱟᱨ ᱚᱱᱟ ᱞᱟᱹᱜᱤᱫ ᱜᱮ ᱰᱤᱮᱢ ᱴᱷᱮᱱ ᱞᱮ ᱦᱮᱡ ᱟᱠᱟᱱᱟ ᱛᱤᱦᱤᱧ᱾ ᱟᱨ ᱚᱸᱰᱮ ᱛᱤᱦᱤᱧ ᱟᱞᱮ ᱫᱚ ᱟᱹᱰᱤ ᱚᱥᱩᱵᱤᱫᱷᱟ ᱨᱮ, ᱛᱤᱦᱤᱧ ᱟᱞᱮ ᱨᱮᱱ ᱜᱤᱫᱽᱨᱟᱹ ᱠᱟᱹᱴᱤᱡ ᱠᱟᱹᱴᱤᱡ ᱜᱮᱭᱟ ᱠᱚ, ᱩᱱᱠᱩ ᱚᱥᱩᱵᱤᱫᱷᱟ ᱨᱮ ᱛᱤᱦᱤᱧ ᱟᱞᱮ ᱞᱮ ᱟᱹᱭᱠᱟᱹᱣ ᱮᱫᱟ ᱚᱥᱩᱵᱤᱫᱷᱟ, ᱥᱠᱩᱞ ᱯᱷᱟᱨᱟᱠ ᱜᱮᱭᱟ᱾ ᱚᱱᱟ ᱞᱟᱹᱜᱤᱫ ᱛᱮ ᱛᱤᱦᱤᱧ ᱚᱸᱰᱮ ᱥᱠᱩᱞ ᱞᱮ ᱵᱮᱨᱮᱫᱟ, ᱟᱞᱮ ᱥᱟᱱᱛᱟᱞᱤ ᱚᱞᱪᱤᱠᱤ ᱢᱤᱰᱤᱭᱟᱢ ᱞᱮ ᱵᱮᱨᱮᱫᱟ᱾ ᱟᱨ ᱢᱟᱴᱷ ᱦᱚᱸ ᱚᱞᱪᱤᱠᱤ ᱢᱤᱰᱤᱭᱟᱢ ᱨᱮᱱᱟᱜ ᱢᱟᱴᱷ ᱦᱚᱸ ᱟᱞᱮ ᱫᱚ ᱞᱟᱜᱟᱣ ᱟᱞᱮ ᱠᱟᱱᱟ, ᱚᱸᱰᱮ ᱢᱟᱴᱷ ᱦᱚᱸᱞᱮ ᱦᱩᱭ ᱦᱚᱪᱚᱭᱟ᱾ ᱟᱨ ᱚᱱᱟᱜᱮ ᱟᱞᱮᱭᱟᱜ ᱫᱚ ᱩᱫᱽᱫᱮᱥᱥᱚ᱾ ᱛᱤᱨᱞᱟᱹ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱩᱛᱛᱚᱨ ᱫᱤᱱᱟᱡᱽᱯᱩᱨ ᱦᱚᱱᱚᱛ ᱨᱟᱭᱜᱚᱸᱡᱽ ᱵᱞᱚᱠ ᱨᱮᱭᱟᱜ ᱨᱟᱢᱯᱩᱨ ᱴᱚᱴᱷᱟ ᱨᱮ ᱥᱟᱱᱛᱟᱲ ᱟᱛᱳ ᱥᱩᱨ ᱨᱮ ᱢᱤᱫᱴᱟᱝ ᱢᱟᱲᱜᱷᱟᱹᱴᱤ ᱠᱚ ᱛᱮᱭᱟᱨ ᱟᱠᱟᱫᱟ, ᱢᱮᱱᱮᱫ ᱥᱚᱥᱟᱱ ᱠᱚ ᱛᱮᱭᱟᱨ ᱟᱠᱟᱫᱟ᱾ ᱚᱱᱟ ᱥᱚᱥᱟᱱ ᱨᱮᱫᱚ ᱥᱟᱱᱛᱟᱲ ᱦᱚᱲ ᱦᱚᱯᱚᱱ ᱠᱚ ᱦᱟᱹᱥᱭᱟᱹᱲᱤ ᱠᱟᱛᱷᱟ ᱛᱮ ᱵᱩᱡᱷᱟᱹᱣ ᱠᱟᱛᱮ ᱮᱴᱟᱜ ᱜᱟᱛᱟᱠ ᱨᱮᱱ ᱦᱚᱲ ᱠᱚᱫᱚ ᱚᱸᱰᱮ ᱢᱤᱫᱴᱟᱝ ᱦᱚᱲ ᱠᱚ ᱨᱟᱯᱟᱜ ᱠᱚ ᱞᱟᱹᱜᱤᱫ ᱢᱤᱫᱴᱟᱝ ᱪᱩᱞᱞᱤ ᱠᱚ ᱛᱮᱭᱟᱨ ᱟᱠᱟᱫᱟ᱾ ᱫᱤᱱ ᱦᱤᱞᱳᱜ ᱞᱮᱠᱟᱜᱮ ᱚᱱᱟ ᱪᱩᱞᱞᱤ ᱨᱮᱫᱚ ᱦᱚᱲ ᱠᱚ ᱨᱟᱯᱟᱜ ᱠᱚᱣᱟ, ᱢᱮᱱᱠᱷᱟᱱ ᱦᱚᱲ ᱟᱛᱳ ᱥᱩᱨ ᱨᱮ ᱢᱮᱱᱟᱜ ᱛᱮ ᱦᱚᱲ ᱨᱟᱯᱟᱜ ᱚᱠᱛᱚ ᱟᱹᱰᱤ ᱵᱮᱵᱟᱹᱲᱤᱡ ᱜᱮ ᱥᱚᱜ ᱠᱟᱱᱟ ᱢᱮᱱᱛᱮ ᱠᱚ ᱥᱚᱫᱚᱨ ᱟᱠᱟᱫᱟ᱾ ᱚᱱᱟ ᱪᱩᱞᱞᱤ ᱡᱟᱛᱮ ᱚᱸᱰᱮ ᱵᱟᱝ ᱛᱟᱦᱮᱱ ᱢᱟ, ᱚᱱᱟᱜᱮ ᱱᱤᱛ ᱫᱚ ᱥᱚᱨᱠᱟᱨ ᱴᱷᱮᱱ ᱠᱚ ᱫᱟᱹᱵᱤᱭᱮᱫ ᱠᱟᱱᱟ᱾ ᱚᱱᱟ ᱥᱟᱶᱛᱮ ᱱᱚᱣᱟ ᱠᱟᱛᱷᱟ ᱦᱚᱸᱠᱚ ᱞᱟᱹᱭ ᱥᱚᱫᱚᱨ ᱟᱠᱟᱫᱟ, ᱟᱹᱫᱤᱵᱟᱹᱥᱤ ᱜᱟᱛᱟᱠ ᱨᱮᱱ ᱡᱟᱦᱟᱸ ᱛᱤᱱᱟᱹᱜ ᱦᱩᱰᱤᱧ ᱢᱟᱹᱭ ᱵᱟᱹᱵᱩ ᱛᱟᱠᱚ ᱢᱮᱱᱟᱜ ᱟᱠᱟᱫ ᱠᱚᱣᱟ, ᱩᱱᱠᱩ ᱫᱚ ᱯᱷᱟᱨᱟᱠ ᱨᱮᱭᱟᱜ ᱥᱠᱩᱞ ᱨᱮ ᱵᱟᱝ ᱠᱚ ᱪᱟᱞᱟᱣ ᱫᱟᱲᱮᱭᱟᱜ ᱠᱟᱱᱟ᱾ ᱚᱱᱟᱛᱮ ᱡᱟᱦᱟᱸ ᱚᱲᱟᱜ ᱥᱩᱨ ᱨᱮ ᱵᱷᱮᱥᱴᱞᱮᱱᱰ ᱢᱮᱱᱟᱜ ᱟᱠᱟᱫᱟ ᱥᱮ ᱥᱚᱨᱠᱟᱨᱟᱜ ᱡᱟᱭᱜᱟ ᱢᱮᱱᱟᱜ ᱟᱠᱟᱫᱟ, ᱚᱱᱟᱨᱮ ᱚᱞᱪᱤᱠᱤ ᱥᱠᱩᱞ ᱠᱚ ᱡᱷᱤᱡᱟ, ᱱᱚᱣᱟ ᱫᱟᱹᱵᱤ ᱦᱚᱸᱠᱚ ᱥᱟᱢᱟᱝ ᱞᱮᱫ ᱛᱟᱦᱮᱸᱫ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱤᱱᱟᱹ ᱫᱷᱟᱨᱮ ᱫᱷᱟᱨᱮ ᱨᱮ ᱡᱟᱦᱟᱸ ᱛᱤᱱᱟᱹᱜ ᱢᱟᱹᱡᱷᱤ ᱵᱟᱵᱟ ᱠᱚ ᱢᱮᱱᱟᱜ ᱟᱠᱟᱫ ᱠᱚ, ᱟᱛᱳ ᱨᱟᱭᱚᱛ ᱠᱚ ᱢᱮᱱᱟᱜ ᱟᱠᱟᱫ ᱠᱚ, ᱟᱛᱳ ᱫᱩᱣᱟᱫᱚᱥ ᱠᱚ ᱢᱮᱱᱟᱜ ᱟᱠᱟᱫ ᱠᱚ, ᱥᱟᱱᱟᱢ ᱦᱚᱲᱟᱜ ᱠᱟᱛᱷᱟ ᱢᱤᱫᱴᱟᱝ ᱜᱮᱠᱚ ᱥᱚᱫᱚᱨ ᱟᱠᱟᱫᱟ, ᱡᱟᱦᱟᱸ ᱫᱚ ᱚᱱᱟ ᱴᱷᱟᱶ ᱨᱮ ᱥᱟᱱᱛᱟᱞᱤ ᱢᱤᱰᱤᱭᱟᱢ ᱚᱞᱪᱤᱠᱤ ᱥᱠᱩᱞ ᱠᱚ ᱠᱚᱨᱟᱣ ᱦᱚᱪᱚᱭᱟ᱾ ᱚᱱᱟ ᱥᱟᱶ ᱥᱟᱶᱛᱮ ᱡᱟᱦᱟᱸ ᱡᱟᱭᱜᱟ ᱥᱟᱨᱮᱡ ᱞᱮᱱᱠᱷᱟᱱ ᱚᱱᱟ ᱨᱮᱫᱚ ᱦᱩᱰᱤᱧ ᱢᱟᱹᱭ ᱵᱟᱹᱵᱩ ᱛᱟᱠᱚ ᱠᱷᱮᱞᱳᱰ ᱞᱟᱹᱜᱤᱫ ᱛᱮ ᱢᱤᱫᱴᱟᱝ ᱠᱷᱮᱞᱳᱰ ᱰᱟᱹᱦᱤ ᱦᱚᱸᱠᱚ ᱛᱮᱭᱟᱨᱟ᱾ আমরা আজকে এখানে আসছি যে আমাদের ছ দফা দাবি, সেই দাবি আমাদের দীর্ঘদিনের, বিগত দিনে যে আমাদের ডিএম সাহেব ছিলেন, তিনি সম্পূর্ণ বিষয়টা জানেন। আমরা এই কয়েকদিনের মধ্যে দেখতে পেলাম যে আমাদের এখানে বিরসা মুন্ডা যে পার্ক আছে, না, বিরসা মুন্ডা আমাদের বাস স্ট্যান্ডে, কর্ণজোড়া বাস স্ট্যান্ডে আমাদের ভগবান বিরসা মুন্ডার একটা স্ট্যাচু আছে। সেইখানে আমরা আমাদের সাংগঠনিকভাবে যেহেতু আমাদের ট্রাইবেলের উন্নয়নের জন্য যেগুলো ছিল, এখানে গেস্ট হাউস তৈরি হয়েছে, রেস্টুরেন্ট হয়েছে, এবং আমাদের যে ছোটপড়ুয়া এসে কমলাবাড়ি 2, এখানে যে আমাদের ট্রাইবেল পার্ক, পূর্ব বক্তা বললেন, সেখানে কিছু উদ্বোধনের দিনকে আমাদের কিছু অসাধু ব্যক্তি, তারা কোনো হয়তো রাজনৈতিক মদত পুষ্ট হয়ে তারা ওইখানে দখল করে বসে আছেন। ডিএম সাহেব এটা দেখবেন। এখানে যে কর্ণজোড়া বাস স্ট্যান্ডে, এখানে যে আমাদের বিরসা মুন্ডার স্ট্যাচু, সেইখানে বিভিন্ন গেস্ট হাউসে আমার পরিবারও থাকতে পারে, মন্ত্রী লেভেলেরও লোক থাকতে পারে, আমরা জানি না। কয়েকদিন আগে আমরা ওখানে দেখতে পারলাম যে এখানে রেস্টুরেন্ট অ্যান্ড বার হচ্ছে। আমরা আমাদের যেহেতু ভগবান বিরসা মুন্ডা আমরা ভগবান মানি, আদিবাসীদের এটাকে তুচ্ছ মনে করা হয়েছে। এর ঘৃণ্য অপরাধ আমরা আর মেনে নিতে পারছি না। তার জন্য আমরা ছ দফা দাবি নিয়ে আজকে এডিএমের সাথে আমরা কথা বললাম। এটা যদি খুব তাড়াতাড়ি যদি এটাকে পদক্ষেপ না নেওয়া হয়, আমরা আগামী দিনে বৃহত্তর থেকে বৃহত্তর আন্দোলনে আমরা নামবো। ᱛᱤᱦᱤᱧᱟᱜ ᱫᱟᱹᱵᱤ ᱨᱮ ᱟᱨᱦᱚᱸ ᱡᱟᱦᱟᱸ ᱠᱚ ᱥᱟᱵ ᱨᱟᱠᱟᱵ ᱞᱮᱫ ᱛᱟᱦᱮᱸᱫ, ᱠᱚᱨᱱᱚᱡᱳᱲᱟ ᱵᱟᱥ ᱥᱴᱮᱱᱰ ᱨᱮ ᱢᱤᱫᱴᱟᱝ ᱵᱤᱨᱥᱟ ᱢᱩᱱᱰᱟ ᱢᱟᱨᱠᱮᱴ ᱠᱚ ᱛᱮᱭᱟᱨ ᱟᱠᱟᱫᱟ, ᱚᱸᱰᱮ ᱫᱚ ᱯᱟᱹᱣᱨᱟᱹ ᱫᱚᱠᱟᱱ ᱠᱚ ᱡᱷᱤᱡ ᱟᱠᱟᱫᱟ᱾ ᱚᱱᱟ ᱯᱟᱹᱣᱨᱟᱹ ᱫᱚᱠᱟᱱ ᱡᱟᱛᱮ ᱟᱹᱰᱤ ᱩᱥᱟᱹᱨᱟ ᱠᱚ ᱵᱚᱱᱫᱚᱭ ᱢᱟ ᱟᱨ ᱟᱹᱫᱤᱵᱟᱹᱥᱤ ᱠᱚ ᱞᱟᱹᱜᱤᱫ ᱵᱟᱨᱭᱟ ᱨᱩᱢ ᱡᱟᱛᱮ ᱠᱚ ᱮᱢᱚᱜ ᱢᱟ, ᱡᱟᱦᱟᱸ ᱨᱮᱫᱚ ᱟᱹᱫᱤᱵᱟᱹᱥᱤ ᱠᱚᱣᱟᱜ ᱚᱯᱷᱤᱥ ᱠᱚ ᱛᱮᱭᱟᱨ ᱞᱟᱹᱜᱤᱫᱼᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱡᱟᱦᱟᱸ ᱛᱤᱱᱟᱹᱜ ᱫᱟᱹᱵᱤ ᱫᱟᱵᱟ ᱛᱤᱦᱤᱧ ᱠᱚ ᱥᱟᱢᱟᱝ ᱞᱮᱫ ᱛᱟᱦᱮᱸᱫ, ᱥᱟᱱᱟᱢ ᱫᱟᱹᱵᱤ ᱜᱮ ᱵᱟᱝᱢᱟ ᱟᱹᱰᱤ ᱡᱚᱛᱷᱟᱛ ᱫᱟᱹᱵᱤ ᱠᱟᱱᱟ᱾ ᱚᱱᱟᱛᱮ ᱡᱩᱫᱤ ᱱᱤᱭᱟᱹ ᱠᱚ ᱫᱟᱹᱵᱤ ᱨᱮᱭᱟᱜ ᱠᱟᱹᱢᱤ ᱦᱚᱨᱟ ᱴᱷᱤᱠ ᱴᱷᱟᱠ ᱵᱟᱝ ᱦᱩᱭᱩᱜᱼᱟ, ᱥᱮ ᱡᱟᱦᱟᱸ ᱠᱚ ᱫᱟᱹᱵᱤ ᱠᱚ ᱥᱟᱢᱟᱝ ᱟᱠᱟᱫᱟ, ᱚᱱᱟ ᱡᱩᱫᱤ ᱥᱟᱨ ᱥᱟᱹᱜᱩᱱ ᱵᱟᱝ ᱦᱩᱭ ᱞᱮᱱᱠᱷᱟᱱ, ᱛᱟᱦᱚᱞᱮ ᱦᱟᱯᱮᱱ ᱫᱤᱱ ᱨᱮ ᱢᱟᱨᱟᱝ ᱠᱷᱚᱱ ᱢᱟᱨᱟᱝ ᱦᱩᱞᱥᱟᱹᱭ ᱠᱚ ᱥᱟᱯᱲᱟᱣᱟ, ᱱᱚᱝᱠᱟᱱ ᱠᱟᱛᱷᱟ ᱦᱚᱸᱠᱚ ᱞᱟᱹᱭ ᱥᱚᱫᱚᱨ ᱟᱠᱟᱫᱟ᱾ ᱨᱟᱭᱜᱚᱸᱡᱽ ᱠᱷᱚᱱ ᱵᱤᱠᱨᱚᱢ ᱯᱟᱞᱟᱜ ᱨᱤᱯᱳᱨᱴ, ᱴᱨᱟᱭᱤᱵᱽ ᱴᱤᱵᱷᱤ᱾